ᱡᱚᱦᱟᱨ ᱜᱮ ᱥᱟᱱᱟᱢ ᱠᱚ᱾ ᱴᱨᱟᱭᱤᱵᱽ ᱴᱤᱵᱷᱤ ᱱᱤᱛᱚᱜ ᱡᱟᱦᱟᱸ ᱱᱤᱛᱚᱜ ᱥᱚᱯᱚᱛ ᱥᱚᱢᱟᱨᱳᱦ ᱡᱟᱦᱟᱸ ᱦᱩᱭᱱᱟ, ᱱᱚᱰᱮ ᱦᱩᱭᱮᱱ ᱛᱟᱭᱚᱢ ᱟᱹᱰᱤ ᱜᱟᱱ ᱜᱚᱜᱚ ᱛᱟᱠᱚ ᱢᱮᱱᱟᱜ ᱠᱚᱣᱟ, ᱫᱤᱫᱤ ᱛᱟᱠᱚ ᱢᱮᱱᱟᱜ ᱠᱚᱣᱟ, ᱱᱚᱰᱮ ᱦᱮᱡ ᱠᱟᱛᱮ ᱪᱮᱫ ᱞᱮᱠᱟ ᱠᱚ ᱵᱩᱡᱷᱟᱹᱣ ᱠᱮᱫᱟ, ᱢᱤᱢᱤᱫ ᱠᱟᱛᱮ ᱵᱚᱱ ᱠᱩᱞᱤ ᱠᱚᱣᱟ᱾ ᱪᱮᱫᱟᱜ ᱥᱮ ᱛᱤᱦᱤᱧ ᱢᱤᱫᱴᱟᱝ ᱨᱟᱹᱥᱠᱟᱹ ᱢᱟᱦᱟ, ᱱᱚᱰᱮ ᱡᱟᱦᱟᱸ ᱞᱮᱠᱟ ᱢᱟᱨᱟᱝ ᱯᱮᱲᱟ ᱠᱚ ᱦᱮᱡ ᱠᱟᱱᱟ, ᱨᱟᱦᱩᱞ ᱜᱟᱱᱫᱷᱤ ᱠᱷᱚᱱ ᱮᱛᱚᱦᱚᱵ ᱠᱟᱛᱮ, ᱚᱠᱷᱤᱞᱮᱥ ᱭᱟᱫᱚᱵ ᱠᱷᱚᱱ ᱮᱛᱚᱦᱚᱵ ᱠᱟᱛᱮ, ᱢᱚᱢᱚᱛᱟ ᱵᱟᱱᱟᱨᱡᱤ ᱠᱷᱚᱱ ᱮᱛᱚᱦᱚᱵ ᱠᱟᱛᱮ, ᱟᱹᱰᱤ ᱜᱟᱱ ᱦᱚᱲ ᱱᱚᱰᱮ ᱠᱚ ᱥᱮᱴᱮᱨ ᱠᱟᱱᱟ, ᱢᱟᱨᱟᱝ ᱯᱮᱲᱟ ᱞᱮᱠᱟ ᱛᱮᱠᱚ ᱦᱮᱡ ᱠᱟᱱ ᱛᱟᱦᱮᱱᱟ᱾ ᱢᱮᱱᱠᱷᱟᱱ ᱱᱚᱰᱮ ᱦᱮᱡ ᱠᱟᱛᱮ ᱡᱟᱦᱟᱸ ᱛᱤᱱᱟᱹᱜ ᱜᱚᱜᱚ ᱛᱟᱠᱚ ᱱᱚᱰᱮ ᱠᱚ ᱦᱮᱡ ᱠᱟᱱᱟ, ᱪᱮᱫ ᱞᱮᱠᱟ ᱨᱟᱹᱥᱠᱟᱹ ᱨᱮ ᱢᱮᱱᱟᱜ ᱠᱟᱜ ᱠᱚᱣᱟ, ᱠᱩᱞᱤ ᱠᱚᱣᱟ ᱵᱚᱱ᱾ ᱜᱚᱜᱚ, ᱥᱟᱹᱜᱩᱱ ᱫᱟᱨᱟᱢ ᱴᱨᱟᱭᱤᱵᱽ ᱴᱤᱵᱷᱤ ᱥᱟᱱᱛᱟᱲᱤ ᱨᱮ᱾ ᱟᱪᱪᱷᱟ, ᱱᱚᱰᱮ ᱦᱮᱡ ᱠᱟᱛᱮ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱧᱩᱛᱩᱢ ᱯᱮ ᱞᱟᱹᱭ᱾ ᱧᱩᱛᱩᱢ ᱫᱚ ᱟᱹᱞᱤᱧᱟᱜ ᱫᱚ ᱢᱚᱱᱤᱠᱟ ᱵᱚᱭᱯᱟᱹᱭ, ᱯᱚᱥᱪᱤᱢ ᱥᱤᱝᱵᱷᱩᱢ, ᱪᱟᱭᱵᱟᱥᱟ᱾ ᱟᱪᱪᱷᱟ, ᱱᱚᱰᱮ ᱛᱤᱦᱤᱧ ᱥᱚᱯᱚᱛ ᱥᱚᱢᱟᱨᱳᱦ ᱛᱟᱦᱮᱸ ᱠᱟᱱᱟ, ᱱᱚᱰᱮ ᱦᱮᱡ ᱠᱟᱛᱮ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱵᱟᱲᱟ ᱟᱪᱪᱷᱟ ᱜᱮᱞᱮ ᱵᱩᱡᱷᱟᱹᱣ ᱠᱮᱜᱼᱟ ᱟᱨ ᱵᱟᱲᱟ ᱥᱩᱱᱫᱚᱨ ᱜᱮ᱾ ᱟᱨ ᱛᱤᱥᱤᱝᱟᱜ ᱫᱤᱱ ᱟᱵᱚ ᱢᱟᱱᱱᱤᱭᱚ ᱢᱩᱠᱷᱭᱚᱢᱚᱱᱛᱨᱤ ᱦᱮᱢᱚᱱᱛ ᱥᱚᱨᱮᱱ ᱟᱨ ᱛᱤᱥᱤᱝ ᱥᱟᱯᱟᱛ ᱤᱫᱤ ᱠᱮᱫᱟ ᱢᱩᱠᱷᱭᱚᱢᱚᱱᱛᱨᱤ ᱨᱮᱱ ᱯᱚᱫᱽ ᱨᱮ᱾ ᱟᱨ ᱟᱹᱰᱤᱜᱟᱱ ᱥᱟᱨᱮ ᱡᱷᱟᱲᱠᱷᱚᱸᱰ ᱵᱟᱥᱤ ᱠᱚ, ᱥᱟᱨᱮ ᱡᱟᱱᱛᱟ ᱠᱚ, ᱥᱟᱨᱮ ᱠᱟᱨᱭᱚᱠᱚᱨᱛᱟ ᱠᱚ ᱟᱨ ᱢᱚᱦᱟᱜᱚᱴᱵᱚᱱᱫᱷᱚᱱ ᱨᱮᱱ ᱡᱮᱛᱮ ᱟᱞᱮ ᱥᱟᱛᱷᱤ ᱠᱚ ᱥᱚᱵᱮᱱ ᱞᱮ ᱵᱮᱥ ᱜᱮᱞᱮ ᱵᱩᱡᱷᱟᱹᱣ ᱠᱟᱜᱼᱟ᱾ ᱟᱨ ᱟᱹᱰᱤ 5 ᱥᱟᱞ ᱵᱟᱲᱤᱭᱟ ᱜᱮ ᱦᱮᱢᱚᱱᱛ ᱥᱚᱨᱮᱱᱮ ᱠᱟᱹᱢᱤ ᱠᱟᱜᱼᱟ ᱟᱨ ᱱᱤᱭᱟᱹ ᱜᱮᱞᱮ ᱫᱩᱣᱟ ᱛᱟᱱ᱾ ᱟᱪᱪᱷᱟ, ᱡᱟᱦᱟᱸ ᱞᱮᱠᱟ ᱢᱟᱭᱟ ᱥᱚᱢᱢᱟᱱ ᱭᱳᱡᱚᱱᱟ ᱤᱫᱤ ᱠᱟᱛᱮ ᱦᱚᱸ ᱱᱚᱰᱮᱧ ᱠᱩᱞᱤ ᱠᱚᱣᱟ᱾ ᱟᱪᱪᱷᱟ, ᱢᱩᱠᱷᱭᱚᱢᱚᱱᱛᱨᱤ ᱢᱟᱭᱟ ᱥᱚᱢᱢᱟᱱ ᱭᱳᱡᱚᱱᱟ ᱠᱟᱛᱮ ᱦᱚᱸ ᱡᱟᱦᱟᱸ ᱞᱮᱠᱟ ᱧᱮᱞᱚᱜ ᱠᱟᱱᱟ, ᱜᱚᱜᱚ ᱛᱟᱠᱚ ᱟᱹᱰᱤ ᱥᱚᱦᱭᱳᱜᱽ ᱠᱚ ᱧᱟᱢ ᱠᱟᱫᱟ, ᱱᱚᱣᱟ ᱵᱟᱵᱚᱫ ᱛᱮ ᱪᱮᱫ ᱮᱢ ᱞᱟᱹᱭᱟ? हाँ, वही हिंदी में बोलिए। अच्छा, हाँ। हाँ, और में बोलिए। बोले क्या, वो भी तो नहीं, हम लोग का हेमंत सरकार जो 1000 रुपये दे रही है, तो हम लोग का उससे बहुत खुशी है। 1000 दे रही है, वो भी बहुत, माने 1000 का सम्मान मिलती है। इसने आले इसले रासा उतना ची, आले आयो जो झारखंड रेन मुख्यमंत्री बाई ने अंडो गे बाई का बाणी इनका गे अंडो, आले लगित ची, आले अंडो गे महिला को निमन एमा लेतने, इना आले सुरासा अंडो भगवान लेका आले ले समझाते, आले हेमंत दादा भगवान लेका आले मनाते। ᱟᱪᱪᱷᱟ, 1000 ᱴᱟᱠᱟ ᱠᱷᱚᱱ ᱫᱚ 2500 ᱴᱟᱠᱟ ᱞᱮᱠᱟ ᱮᱢ ᱨᱮᱭᱟᱜ ᱠᱟᱛᱷᱟ ᱡᱟᱦᱟᱸ ᱞᱮᱠᱟ ᱵᱟᱲᱟᱭᱚᱜ ᱠᱟᱱᱟ, ᱡᱟᱦᱟᱸ ᱞᱮᱠᱟ ᱞᱟᱹᱭ ᱠᱟᱜ ᱠᱚ, ᱥᱚᱨᱠᱟᱨ ᱢᱟ ᱜᱚᱴᱷᱚᱱ ᱮᱱᱟ, ᱱᱤᱛᱚᱜ ᱱᱚᱣᱟ ᱧᱟᱢ ᱞᱮᱠᱷᱟᱱ ᱟᱯᱮ ᱡᱟᱦᱟᱸ ᱛᱤᱱᱟᱹᱜ ᱜᱚᱜᱚ ᱛᱟᱠᱚ ᱢᱮᱱᱟᱜ ᱯᱮᱭᱟ, ᱛᱤᱱᱟᱹᱜ ᱟᱯᱮᱭᱟᱜ ᱢᱟᱱᱮ ᱯᱷᱟᱭᱫᱟ ᱦᱩᱭᱩᱜᱼᱟ, ᱛᱤᱱᱟᱹᱜ ᱱᱟᱯᱟᱭᱚᱜᱼᱟ? ᱮᱱᱟ ᱟᱞᱮ ᱱᱟᱯᱟᱭ ᱛᱟᱱ ᱜᱮ, ᱟᱞᱮ 1000 ᱨᱩᱯᱤᱭᱟ ᱮᱢᱟᱞᱮ ᱛᱟᱱᱟ, ᱮᱱᱨᱮᱦᱚᱸ ᱟᱞᱮ ᱵᱚᱦᱩᱛ ᱨᱟᱥᱟ, ᱟᱞᱮ ᱫᱚ ᱮᱱᱟ ᱨᱮᱭᱟᱜ 1000 ᱟᱞᱮ 10,000 ᱢᱟᱭᱱᱟ ᱞᱮ ᱨᱤᱠᱟᱹᱭᱟ᱾ ᱟᱨ ᱜᱚᱜᱚ ᱛᱟᱠᱚ ᱢᱮᱱᱟᱜ ᱠᱚᱣᱟ, ᱟᱨ ᱠᱩᱞᱤ ᱠᱚᱣᱟ ᱵᱚᱱ, ᱪᱮᱫᱟᱜ ᱥᱮ ᱮᱠᱟᱞ ᱢᱟᱭᱟ ᱥᱚᱢᱢᱟᱱ ᱭᱳᱡᱚᱱᱟ ᱟᱹᱰᱤ ᱢᱟᱨᱟᱝ ᱭᱳᱡᱚᱱᱟ ᱞᱮᱠᱟ ᱛᱮᱜᱮ ᱱᱚᱰᱮ ᱡᱟᱦᱟᱸ ᱞᱮᱠᱟ ᱜᱚᱜᱚ ᱦᱚᱲ ᱠᱚ ᱟᱹᱰᱤ ᱞᱟᱵᱷ ᱦᱩᱭᱩᱜ ᱠᱟᱱ ᱛᱟᱠᱚᱣᱟ, ᱩᱱᱠᱩ ᱟᱹᱰᱤ ᱞᱮᱠᱟᱱᱟᱜ ᱠᱷᱚᱨᱚᱪ ᱠᱚ ᱩᱰᱩᱠᱮᱫ ᱠᱟᱱᱟ᱾ ᱟᱪᱪᱷᱟ, ᱱᱚᱣᱟ ᱫᱚ ᱛᱤᱱᱟᱹᱜ ᱜᱟᱱ ᱟᱯᱮᱭᱟᱜ ᱯᱨᱚᱯᱷᱤᱴ ᱦᱩᱭᱩᱜ ᱠᱟᱱ ᱛᱟᱯᱮᱭᱟ? ᱟᱞᱮᱭᱟᱜ? ᱦᱮᱸ᱾ ᱟᱞᱮᱭᱟᱜ ᱱᱚᱰᱮ ᱟᱹᱰᱤ ᱵᱮᱥ, ᱢᱚᱛᱞᱚᱵ, ᱯᱨᱚᱯᱷᱤᱴ ᱦᱩᱭ ᱟᱠᱟᱱᱟ᱾ ᱢᱚᱛᱞᱚᱵ, ᱢᱟᱭᱟ ᱭᱳᱡᱚᱱᱟ ᱣᱟᱞᱟ, ᱢᱚᱛᱞᱚᱵ, ᱥᱟᱞ ᱨᱮ 10,000 ᱛᱟᱞᱮ ᱦᱤᱡᱩᱜ ᱠᱟᱱᱟ᱾ ᱵᱟᱥ, ᱚᱱᱟ ᱜᱮ᱾ ᱟᱨ ᱢᱟᱭᱟ ᱥᱚᱢᱢᱟᱱ ᱭᱳᱡᱚᱱᱟ ᱨᱮ ᱡᱟᱦᱟᱸ ᱯᱚᱭᱥᱟ ᱧᱟᱢ ᱠᱟᱛᱮ ᱚᱠᱟ ᱚᱠᱟ ᱨᱮ ᱪᱮᱫ ᱞᱮᱠᱟ ᱯᱮ ᱠᱷᱚᱨᱚᱪᱮᱫ ᱠᱟᱱᱟ? ᱟᱹᱰᱤ, ᱢᱚᱛᱞᱚᱵ, ᱦᱮᱸ, ᱢᱚᱛᱞᱚᱵ, ᱜᱤᱫᱽᱨᱟᱹ ᱠᱚ ᱯᱟᱲᱦᱟᱣ ᱠᱚ ᱞᱟᱹᱜᱤᱫ ᱟᱹᱰᱤ, ᱢᱚᱛᱞᱚᱵ, ᱥᱟᱯᱳᱨᱴ ᱞᱮ ᱧᱟᱢᱮᱜᱼᱟ᱾ ᱟᱪᱪᱷᱟ, ᱡᱟᱦᱟᱸ ᱞᱮᱠᱟ ᱜᱚᱜᱚ ᱡᱟᱦᱟᱸ ᱞᱮᱠᱟ ᱞᱟᱹᱭ ᱠᱮᱫᱟ ᱡᱮ ᱜᱤᱫᱽᱨᱟᱹ ᱠᱚ ᱯᱟᱲᱦᱟᱣ ᱠᱚ ᱞᱟᱹᱜᱤᱫ ᱛᱮ ᱟᱹᱰᱤ ᱢᱟᱨᱟᱝ ᱥᱟᱯᱳᱨᱴ ᱠᱚ ᱧᱟᱢ ᱮᱫᱟ, ᱥᱟᱶ ᱥᱟᱶᱛᱮ ᱟᱨᱚ ᱡᱟᱦᱟᱸ ᱞᱮᱠᱟ ᱢᱮᱱᱟᱜ ᱠᱟᱜ ᱠᱚᱣᱟ, ᱡᱟᱦᱟᱸ ᱞᱮᱠᱟ ᱧᱮᱞᱚᱜ ᱠᱟᱱᱟ ᱡᱮ ᱯᱮᱱᱥᱚᱱ ᱭᱳᱡᱚᱱᱟ ᱠᱚ ᱧᱟᱢ ᱮᱫᱟ ᱜᱚᱜᱚ ᱦᱚᱲ ᱠᱚ, ᱱᱚᱣᱟ ᱵᱟᱵᱚᱫ ᱛᱮ ᱪᱮᱫ ᱮᱢ ᱞᱟᱹᱭᱟ? ᱟᱢ ᱠᱟᱡᱤ ᱢᱮᱱᱛᱮ᱾ ᱟᱞᱮ ᱠᱟᱞᱤᱝ ᱥᱮᱫ ᱨᱮ ᱟᱢ ᱠᱟᱡᱤ ᱞᱮᱢ ᱜᱟᱢᱥᱟ ᱨᱮ ᱵᱚᱞᱮᱝᱜᱮ᱾ ᱦᱮᱸ, ᱦᱮᱸ, ᱦᱮᱸ᱾ ᱠᱚᱥᱪᱟᱱ ᱵᱚᱞᱤᱭᱮ ᱛᱚ, ᱥᱟᱣᱟᱞ ᱠᱤᱡᱤᱭᱮ᱾ जैसे कि वृद्धाओं को जैसे बहुत सारा पेंशन भी मिल रहा है, ये सरकार की ओर से जिस तरह से बताया गया था, इस बार भी आस है, मिलने वाला है, सरकार जैसे घोषणा की थी, इस बारे में क्या बोलेंगे आप? सरकार के द्वारा बहुत अच्छा घोषणा की गई है। हम लोग चाहते हैं कि सबको समय पर मिल जाए तो हम लोग खुश रहेंगे। सबके लिए बहुत अच्छी बात है। जी हाँ, और मैं जैसे ग्राउंड जीरो में मैं गया था, जैसे पाकुड़, गोड्डा, इस तरफ मैं गया था, हमारे जो आदिवासी जो महिलाएं हैं, उनको जैसे मुख्यमंत्री मईया सम्मान योजना के तहत उन लोग को ये जो राशि दी जा रही है, पेंशन योजना जो मिल रहा है, तो इन लोग से उन लोग को बहुत प्रॉफिट हो रहा है। जैसे प्रॉफिट माने कि वो अपना खर्च खुद से निकाल पा रहे हैं, क्योंकि हम लोग देख रहे हैं कि वहाँ पे जितने वृद्ध महिलाएं हैं, बहुत ही उनका एज हो गया है, पेंशन जो मिल रहा है, इसको उनका बहुत सारा प्रॉफिट हो। आप इसको किस नज़र से देख रहे हैं? हम आधी आबादी को भी जोड़ना चाहेंगे। अभी जो मईया सम्मान योजना चल रही है, महिलाओं के लिए बहुत अच्छी बात है। महिलाओं इससे सशक्तिकरण, महिला सशक्तिकरण में बहुत अच्छा इनका योगदान रहेगा। जैसे महिलाएं ही अभी वर्तमान समय में, जैसे हम झारखंड में देखते हैं, तो महिलाएं ही पुरुषों से हर काम में आगे रहते हैं, तो इससे बहुत लाभ मिलेगा अपने घर, परिवार, समाज को संभालने। मिलेगा, महिलाओं को प्रोत्साहित, मतलब जैसे कि लड़कियां, उनके हाथ में जैसे पॉकेट मनी हर कोई नहीं अफोर्ड कर सकता है, तो उनको वो जो 1000 है, वो अपना भी उनका खर्च के लिए हो जा रहा है, किसी पर डिपेंड नहीं हो रहा है, अपने पेरेंट्स से, गार्जियन से। मांगने का जरूरत नहीं पड़ रहा है, छोटे छोटे जरूरतों के लिए। ᱮᱠᱟᱞ, ᱟᱸᱡᱚᱢ ᱠᱮᱫᱮᱭᱟ ᱵᱚᱱ ᱜᱚᱜᱚ ᱛᱟᱠᱚ ᱡᱟᱦᱟᱸ ᱠᱚ ᱞᱟᱹᱭᱫᱟ, ᱱᱩᱠᱩ ᱟᱹᱰᱤ ᱟᱹᱰᱤ ᱱᱟᱯᱟᱭ ᱱᱩᱠᱩᱣᱟᱜ ᱢᱤᱫᱴᱟᱝ ᱦᱩᱰᱤᱧ ᱦᱩᱰᱤᱧ ᱡᱟᱦᱟᱸ ᱠᱷᱚᱨᱚᱪ ᱢᱮᱱᱟᱜ ᱠᱟᱫᱟ, ᱩᱱᱠᱩ ᱵᱚᱱ ᱠᱩᱞᱤ ᱠᱚᱣᱟ᱾ ᱵᱟᱵᱟ ᱦᱚᱲ ᱱᱚᱰᱮ ᱢᱤᱫᱴᱟᱝ ᱢᱮᱱᱟᱭᱟ, ᱵᱟᱵᱟ ᱵᱚᱱ ᱠᱩᱞᱤᱭᱮᱭᱟ᱾ ᱟᱪᱪᱷᱟ ᱵᱟᱵᱟ, ᱱᱚᱣᱟ ᱡᱟᱦᱟᱸ ᱜᱚᱜᱚ ᱛᱟᱠᱚ ᱢᱟᱭᱟ ᱥᱚᱢᱢᱟᱱ ᱭᱳᱡᱚᱱᱟ ᱠᱚ ᱮᱢᱟ ᱠᱚ ᱠᱟᱱᱟ, ᱟᱹᱰᱤ ᱜᱟᱱ ᱡᱟᱦᱟᱸ ᱵᱤᱨᱫᱷᱟ ᱯᱮᱱᱥᱚᱱ ᱠᱚ ᱮᱢᱟ ᱠᱚ ᱠᱟᱱᱟ, ᱛᱚ ᱱᱚᱣᱟ ᱵᱟᱵᱚᱫ ᱛᱮ ᱟᱢᱟᱜ ᱪᱮᱫ ᱞᱟᱹᱭ, ᱪᱮᱫ ᱞᱮᱠᱟᱢ ᱧᱮᱞ ᱮᱫᱟ ᱱᱚᱣᱟ? ᱱᱚᱣᱟ ᱫᱚ ᱡᱷᱟᱲᱠᱷᱚᱸᱰ ᱯᱨᱚᱫᱮᱥ ᱨᱮ ᱧᱮᱞᱮᱫ ᱠᱟᱱᱟ, ᱡᱚᱛᱚ ᱠᱷᱚᱱ ᱢᱚᱡᱽ ᱫᱚ ᱯᱟᱥᱮᱡ ᱡᱷᱟᱲᱠᱷᱚᱸᱰ ᱨᱮᱜᱮ ᱱᱚᱣᱟ ᱫᱚᱠᱚ ᱮᱢᱟᱣᱟᱠᱚ ᱠᱟᱱᱟ᱾ ᱵᱟᱹᱠᱤ ᱮᱴᱟᱜ ᱥᱴᱮᱴ ᱨᱮᱭᱟᱜ ᱫᱚ ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱱᱚᱣᱟ ᱮᱢ ᱠᱟᱛᱮᱫ ᱱᱚᱰᱮᱱ ᱠᱚ ᱡᱟᱱᱛᱟ ᱦᱚᱸ ᱟᱹᱰᱤ ᱠᱩᱥᱤ ᱜᱮ ᱢᱮᱱᱟᱜ ᱠᱚᱣᱟ᱾ ᱟᱨ ᱛᱤᱱᱟᱹᱜ ᱢᱟᱭᱟ ᱭᱳᱡᱚᱱᱟ ᱱᱤᱭᱟᱹ ᱫᱚᱢ ᱠᱷᱚᱱ ᱟᱨᱦᱚᱸ ᱛᱷᱚᱲᱟ ᱜᱟᱱ ᱰᱷᱮᱨ ᱮ ᱜᱚᱴᱟᱣ ᱠᱟᱫᱟ, ᱛᱷᱚᱲᱟ ᱜᱟᱱ ᱵᱟᱲᱦᱟᱣ ᱞᱟᱹᱜᱤᱫ ᱮ ᱜᱚᱴᱟᱣ ᱠᱟᱫᱟ, ᱚᱱᱟ ᱦᱚᱸ ᱩᱱᱤᱭᱟᱜ ᱫᱚ ᱟᱹᱰᱤ ᱟᱹᱰᱤ ᱵᱚᱦᱩᱢᱩᱞᱞᱚ ᱟᱨ ᱟᱹᱰᱤ ᱢᱚᱡᱽ ᱠᱟᱫᱟᱢ ᱠᱟᱱᱟ᱾ ᱟᱨ ᱱᱚᱝᱠᱟ ᱜᱮ ᱦᱩᱭ ᱡᱟᱹᱨᱩᱲ ᱢᱟ᱾ ᱟᱨ ᱚᱱᱟ ᱤᱭᱟᱹᱛᱮ ᱱᱩᱭ ᱫᱩᱵᱟᱨᱟ ᱟᱨᱦᱚᱸ ᱱᱚᱰᱮ ᱢᱩᱠᱷᱭᱚᱢᱚᱱᱛᱨᱤ ᱵᱮᱱᱟᱣ ᱨᱮᱭᱟᱜ ᱪᱟᱱᱥ ᱟᱹᱰᱤ ᱢᱚᱡᱽ ᱛᱮᱜᱮ ᱵᱮᱱᱟᱣ ᱠᱟᱱᱟ᱾ ᱟᱨ ᱢᱤᱫᱴᱟᱝ ᱢᱟᱨᱟᱝ ᱠᱩᱠᱞᱤ ᱱᱟᱦᱟᱜ ᱨᱟᱠᱟᱵᱚᱜ ᱠᱟᱱᱟ, ᱥᱟᱫᱷᱟᱨᱚᱱ ᱦᱚᱲ ᱱᱚᱰᱮ ᱡᱷᱟᱲᱠᱷᱚᱸᱰ ᱨᱮ ᱟᱹᱰᱤ ᱢᱮᱱᱟᱜ ᱠᱟᱜ ᱠᱚᱣᱟ, ᱠᱷᱟᱥ ᱠᱟᱨᱠᱮ ᱟᱹᱫᱤᱵᱟᱹᱥᱤ ᱢᱮᱱᱟᱜ ᱠᱟᱜ ᱠᱚᱣᱟ, ᱵᱮᱨᱳᱡᱽᱜᱟᱨ ᱨᱮᱭᱟᱜ ᱦᱚᱸ ᱠᱟᱛᱷᱟ ᱦᱤᱡᱩᱜ ᱠᱟᱱᱟ, ᱛᱚ ᱱᱚᱣᱟ ᱵᱟᱵᱚᱫ ᱛᱮ ᱟᱢ ᱪᱮᱫ ᱮᱢ ᱞᱟᱹᱭᱟ? ᱡᱟᱦᱟᱸ ᱛᱟᱠ ᱵᱮᱨᱳᱡᱽᱜᱟᱨᱤ ᱨᱮᱭᱟᱜ ᱠᱟᱛᱷᱟ ᱠᱟᱱᱟ, ᱵᱮᱨᱳᱡᱽᱜᱟᱨᱤ ᱫᱚ ᱯᱩᱨᱟᱹ ᱵᱷᱟᱨᱚᱛ ᱯᱨᱚᱫᱮᱥ ᱨᱮ ᱱᱤᱛᱚᱜ ᱚᱱᱠᱟ ᱜᱮ ᱪᱟᱞᱟᱜ ᱠᱟᱱᱟ᱾ ᱟᱫᱚ ᱱᱤᱭᱟᱹ ᱫᱚᱢ ᱫᱟᱫᱟᱣᱟᱜ ᱚᱱᱟᱜᱮ ᱵᱚᱞᱮ ᱯᱟᱹᱦᱤᱞ ᱥᱴᱮᱯ ᱫᱚ ᱢᱮᱱᱟᱜ ᱛᱟᱭᱟ, ᱥᱮ ᱠᱩᱨᱩᱢᱩᱴᱩ ᱫᱚ ᱚᱱᱟᱜᱮ ᱵᱚᱞᱮᱧ ᱵᱟᱲᱟᱭ ᱠᱟᱫᱟ, ᱵᱚᱞᱮ ᱱᱟᱣᱟ ᱟᱹᱨᱩ ᱛᱮ ᱡᱩᱫᱤ ᱢᱟᱱ ᱞᱤᱭᱟ ᱡᱟᱭ, ᱛᱤᱱᱟᱹᱜ ᱰᱷᱮᱨ ᱵᱮᱨᱳᱡᱽᱜᱟᱨ ᱠᱚᱲᱟ ᱠᱚ ᱢᱮᱱᱟᱜ ᱠᱚᱣᱟ, ᱛᱤᱱᱟᱹᱜ ᱚᱞᱚᱜ ᱯᱟᱲᱦᱟᱜ ᱠᱚᱲᱟ ᱠᱚ ᱢᱮᱱᱟᱜ ᱠᱚᱣᱟ, ᱛᱤᱱᱟᱹᱜ ᱵᱟᱲᱤᱭᱟ ᱮᱡᱩᱠᱮᱴᱮᱰ ᱥᱮ ᱴᱮᱠᱱᱤᱠᱮᱞᱤ ᱥᱮ ᱰᱤᱜᱽᱨᱤ ᱰᱤᱯᱞᱳᱢᱟ ᱟᱠᱟᱫᱟ ᱠᱚ ᱠᱚᱲᱟ ᱠᱚ, ᱩᱱᱠᱩ ᱡᱩᱫᱤ ᱱᱤᱭᱟᱹ ᱫᱚᱢ ᱟᱨᱦᱚᱸ ᱡᱩᱫᱤ ᱠᱮᱴᱮᱡ ᱞᱮᱠᱟᱛᱮ, ᱢᱚᱡᱽ ᱞᱮᱠᱟᱛᱮ ᱡᱚᱛᱚ ᱦᱚᱲ ᱟᱜᱟᱨ ᱱᱚᱠᱨᱤ ᱮᱢᱟ ᱠᱚ ᱠᱟᱱ ᱠᱷᱟᱱ, ᱛᱚᱵᱮ ᱫᱚ ᱵᱩᱡᱷᱟᱹᱣ ᱢᱮ ᱵᱚᱞᱮ ᱡᱷᱟᱲᱠᱷᱚᱸᱰ ᱯᱨᱚᱫᱮᱥ ᱨᱮᱫᱚ ᱟᱨᱦᱚᱸ ᱫᱩᱵᱟᱨᱟ ᱦᱮᱢᱚᱱᱛ ᱫᱟᱫᱟ ᱜᱮ ᱢᱩᱠᱷᱭᱚᱢᱚᱱᱛᱨᱤ ᱫᱚ ᱵᱮᱱᱟᱜᱼᱟᱭ᱾ ᱮᱠᱟᱞ, ᱡᱟᱦᱟᱸ ᱞᱮᱠᱟ ᱱᱚᱰᱮ ᱨᱮᱱ ᱦᱚᱲ ᱠᱚ ᱡᱟᱦᱟᱸ ᱠᱚ ᱥᱮᱴᱮᱨ ᱠᱟᱱ ᱛᱟᱦᱮᱱᱟ, ᱡᱟᱦᱟᱸ ᱞᱮᱠᱟ ᱱᱚᱰᱮ ᱜᱚᱜᱚ ᱛᱟᱠᱚ ᱠᱚ ᱛᱟᱦᱮᱸ ᱠᱟᱱᱟ, ᱱᱚᱰᱮ ᱵᱟᱵᱟ ᱦᱚᱲ ᱛᱟᱠᱚ ᱢᱮᱱᱟᱜ ᱠᱟᱜ ᱠᱚᱣᱟ, ᱩᱱᱠᱩ ᱠᱚᱣᱟᱜ ᱞᱟᱹᱭ ᱢᱮᱱᱟᱜ ᱠᱟᱫᱟ ᱡᱮ ᱱᱤᱭᱟᱹ ᱫᱷᱟᱣ ᱟᱞᱮ ᱱᱚᱣᱟ ᱞᱮ ᱟᱸᱥ ᱠᱟᱱᱟ ᱡᱮ ᱱᱤᱭᱟᱹ ᱫᱷᱟᱣ ᱦᱚᱸ ᱥᱚᱨᱠᱟᱨ ᱡᱟᱛᱮ 5 ᱥᱮᱨᱢᱟ ᱡᱟᱦᱟᱸ ᱠᱟ ᱱᱚᱰᱮ ᱦᱚᱲ ᱠᱚᱣᱟᱜ ᱩᱛᱱᱟᱹᱣ ᱞᱟᱹᱜᱤᱫ ᱛᱮ, ᱴᱚᱴᱷᱟ ᱠᱚᱨᱮ ᱩᱛᱱᱟᱹᱣ ᱞᱟᱹᱜᱤᱫ ᱛᱮ ᱠᱟᱹᱢᱤ ᱢᱟᱭ᱾ ᱟᱨ ᱱᱚᱣᱟ ᱢᱚᱦᱨᱟᱵᱟᱫᱤ ᱰᱟᱹᱦᱤ ᱠᱷᱚᱱ ᱜᱮ ᱤᱧ ᱜᱮ ᱵᱟᱯᱤ, ᱥᱟᱶ ᱨᱮ ᱢᱮᱱᱟᱭ ᱠᱟᱫᱮᱭᱟ ᱵᱤᱞᱟᱥ᱾ ᱴᱨᱟᱭᱤᱵᱽ ᱴᱤᱵᱷᱤ ᱥᱟᱱᱛᱷᱟᱞᱤ ᱨᱮ ᱱᱚᱝᱠᱟ ᱜᱮ ᱟᱨᱦᱚᱸ ᱟᱹᱰᱤ ᱜᱟᱱ ᱠᱷᱚᱵᱚᱨ ᱧᱮᱞ ᱞᱟᱹᱜᱤᱫ ᱛᱮ ᱡᱚᱯᱲᱟᱣ ᱛᱟᱦᱮᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾